ᱦᱟᱭ, ᱱᱚᱣᱟ ᱛᱟᱦᱚᱞᱮ ᱛᱮᱦᱮᱧ ᱫᱚᱞᱤᱧ ᱦᱮᱡ ᱟᱠᱟᱱᱟ ᱟᱨᱦᱚᱸ ᱢᱤᱫᱴᱤᱡ ᱱᱟᱣᱟ ᱵᱞᱚᱜ ᱨᱮ᱾ ᱟᱹᱰᱤ ᱫᱤᱱ, ᱵᱟᱨᱥᱤᱧ ᱯᱮ ᱫᱤᱱ ᱨᱮᱱᱟᱜ ᱵᱷᱤᱰᱤᱭᱳ ᱵᱟᱹᱞᱤᱧ ᱟᱯᱞᱳᱰ ᱞᱮᱫ ᱛᱟᱦᱮᱸᱫ᱾ ᱛᱮᱦᱮᱧ ᱟᱨ ᱫᱚ ᱱᱚᱜᱼᱚᱭ ᱞᱤᱧ ᱟᱯᱞᱳᱰᱮᱜᱼᱟ᱾ ᱛᱮᱦᱮᱧ ᱱᱟᱜ ᱟᱨ ᱢᱤᱫᱴᱤᱡ ᱞᱤᱧ ᱟᱯᱞᱳᱰᱟ᱾ ᱱᱚᱣᱟ ᱫᱚ ᱦᱩᱭᱩᱜ ᱠᱟᱱᱟ ᱩᱰᱟᱹᱜ ᱜᱟᱹᱰᱤ ᱠᱟᱹᱨᱠᱷᱟᱱᱟ ᱨᱮᱱᱟᱜ ᱢᱤᱭᱩᱡᱤᱭᱟᱢ᱾ ᱱᱚᱰᱮ ᱞᱤᱧ ᱦᱮᱡ ᱟᱠᱟᱱᱟ, ᱱᱚᱜᱼᱚ ᱱᱚᱣᱟ ᱢᱤᱭᱩᱡᱤᱭᱟᱢ ᱠᱟᱱᱟ ᱱᱚᱰᱮ ᱫᱚ᱾ ᱱᱚᱜᱼᱚᱭ ᱛᱚ ᱚᱞ ᱟᱠᱟᱱᱟ, ᱵᱤᱡᱩ ᱯᱚᱴᱱᱟᱭᱮᱠ ᱮᱨᱳᱱᱚᱴᱤᱠᱥ ᱢᱤᱭᱩᱡᱤᱭᱟᱢ, HL Sunabeda. ᱢᱟᱱᱮ ᱟᱨ ᱥᱩᱱᱟᱵᱮᱲᱟ ᱥᱩᱨ ᱨᱮᱞᱮ ᱛᱟᱦᱮᱱ ᱠᱟᱱᱟ ᱥᱮ, ᱮᱱᱠᱷᱟᱱ ᱟᱫᱚ ᱛᱮᱦᱮᱧ ᱫᱚ ᱦᱟᱯᱮ ᱫᱮᱞᱟ ᱱᱚᱰᱮ ᱢᱤᱫᱴᱤᱡ ᱫᱟᱬᱟ ᱟᱹᱜᱩ ᱧᱚᱜᱟ᱾ ᱩᱰᱟᱹᱜ ᱜᱟᱹᱰᱤ ᱱᱚᱰᱮ ᱢᱮᱱᱟᱜᱼᱟ, ᱩᱰᱟᱹᱜ ᱜᱟᱹᱰᱤ ᱦᱚᱸ ᱢᱮᱱᱟᱜᱼᱟ᱾ ᱦᱟᱱᱮ ᱚᱱᱟ ᱫᱚ ᱢᱤᱭᱩᱡᱤᱭᱟᱢ ᱚᱲᱟᱜ ᱠᱟᱱᱟ, ᱢᱤᱭᱩᱡᱤᱭᱟᱢ ᱚᱲᱟᱜ᱾ ᱚᱱᱟ ᱵᱷᱤᱛᱨᱤ ᱨᱮᱦᱚᱸ ᱢᱮᱱᱟᱜᱼᱟ ᱟᱹᱰᱤᱜᱟᱱ ᱢᱤᱭᱩᱡᱤᱭᱟᱢ᱾ ᱟᱨ ᱱᱚᱣᱟ ᱫᱚ ᱠᱷᱟᱹᱞᱤ ᱰᱮᱢᱳ ᱠᱟᱱᱟ᱾ ᱟᱫᱚ ᱱᱚᱜᱼᱚ ᱱᱚᱰᱮ ᱱᱟᱥᱮᱱᱟᱜ ᱫᱟᱜ ᱵᱷᱤᱛᱟᱹᱨᱚᱜ ᱠᱟᱱᱟ᱾ ᱱᱚᱜᱼᱚ ᱱᱚᱰᱮ ᱫᱚ ᱟᱹᱰᱤ ᱰᱷᱮᱨ ᱫᱚ ᱵᱟᱠᱚ ᱛᱮᱭᱟᱨ ᱟᱠᱟᱫᱼᱟ, ᱛᱮᱭᱟᱨ ᱠᱚᱫᱚ ᱤᱱᱟᱹᱜ ᱜᱮ ᱠᱚᱢ ᱠᱚᱢ ᱠᱚ ᱛᱮᱭᱟᱨ ᱟᱠᱟᱫᱼᱟ᱾ ᱚᱱᱟ ᱯᱚᱨᱮ ᱱᱚᱛᱮ ᱨᱮ ᱱᱟᱜ ᱩᱰᱟᱹᱜ ᱜᱟᱹᱰᱤ ᱢᱮᱱᱟᱜᱼᱟ᱾ ᱩᱰᱟᱹᱜ ᱜᱟᱹᱰᱤ ᱨᱮᱱᱟᱜ ᱫᱚ ᱱᱚᱰᱮ ᱴᱷᱟᱹᱣᱠᱟᱹ ᱫᱷᱟᱨᱟᱧ ᱫᱮᱠᱷᱟᱣ ᱟᱯᱮᱭᱟ᱾ ᱱᱚᱜᱼᱚᱭ ᱛᱚᱨᱟ ᱩᱰᱟᱹᱜ ᱜᱟᱹᱰᱤ, ᱱᱚᱜᱼᱚᱭ ᱛᱚᱨᱟ᱾ ᱱᱚᱣᱟ ᱫᱚ ᱰᱮᱢᱳ ᱫᱚ ᱵᱟᱝ ᱠᱟᱱᱟ, ᱱᱚᱣᱟ ᱫᱚ ᱯᱩᱨᱟᱹ ᱚᱨᱤᱡᱤᱱᱟᱞ ᱩᱰᱟᱹᱜ ᱜᱟᱹᱰᱤ ᱜᱮ᱾ ᱱᱚᱣᱟ ᱞᱟᱹᱲᱦᱟᱹᱭ ᱛᱟᱹᱠᱤᱱ ᱞᱟᱹᱭ ᱠᱮᱜᱼᱟᱭ ᱩᱱᱤ ᱦᱚᱲ 1971 ᱨᱮ ᱱᱚᱣᱟ ᱛᱟᱦᱮᱱᱚᱜ ᱠᱚ, ᱱᱚᱣᱟ ᱫᱚ ᱞᱟᱹᱲᱦᱟᱹᱭ ᱨᱮ ᱵᱮᱵᱚᱦᱟᱨ ᱞᱮᱱᱟ᱾ ᱚᱱᱟᱜᱮ ᱱᱚᱜᱼᱚᱭ ᱛᱚᱨᱟ ᱛᱮᱦᱮᱧ ᱦᱟᱯᱮ ᱟᱫᱚ ᱱᱚᱣᱟ ᱫᱚ ᱡᱚᱛᱚ ᱱᱟᱦᱟᱜ ᱫᱮᱠᱷᱟᱣᱮᱫᱼᱟ᱾ ᱢᱟᱲᱟᱝ ᱥᱤᱰᱤ ᱢᱤᱫᱴᱤᱡ ᱛᱟᱦᱮᱸᱭᱟ ᱪᱮᱛᱟᱱ ᱨᱮ ᱧᱮᱧᱮᱞ ᱞᱟᱹᱜᱤᱫ᱾ ᱚᱱᱮ ᱚᱸᱰᱮ ᱠᱷᱚᱱᱟᱜ᱾ ᱦᱮᱸ᱾ ᱦᱟᱭ ᱠᱚᱨ ᱫᱮ, ᱴᱷᱤᱠ ᱦᱮ? ᱦᱟᱭ᱾ ᱱᱚᱜᱼᱚ ᱱᱚᱰᱮ ᱠᱷᱚᱱᱟᱜ ᱱᱚᱣᱟ ᱫᱚ ᱰᱮᱢᱳ ᱫᱚ ᱵᱟᱝ ᱠᱟᱱᱟ᱾ ᱱᱚᱜᱼᱚᱭ ᱛᱚᱨᱟ ᱩᱰᱟᱹᱜ ᱜᱟᱹᱰᱤ᱾ ᱱᱚᱝᱠᱟᱛᱮ ᱵᱟᱵᱚᱱ ᱫᱮᱡ ᱫᱟᱲᱮᱭᱟᱜᱼᱟ᱾ ᱱᱚᱰᱮ ᱨᱮᱞᱤᱧ ᱫᱮᱠᱷᱟᱣᱮᱫᱼᱟ, ᱧᱮᱞ ᱯᱮ ᱱᱟᱦᱟᱜ ᱛᱟᱵᱚ᱾ ᱱᱚᱣᱟ ᱨᱮᱱᱟᱜ ᱯᱩᱨᱟᱹ ᱵᱷᱤᱭᱩ ᱞᱤᱧ ᱫᱮᱠᱷᱟᱣᱮᱫᱼᱟ ᱦᱟᱯᱮ᱾ ᱱᱚᱜᱼᱚᱭ ᱛᱚᱨᱟ ᱩᱰᱟᱹᱜ ᱜᱟᱹᱰᱤ᱾ ᱱᱚᱣᱟ ᱩᱱᱤ ᱛᱚᱨᱟ ᱵᱟᱹᱵᱩᱭ ᱫᱟᱬᱟᱱ ᱠᱟᱱᱟᱭ᱾ ᱚᱞ ᱠᱟᱱᱟ ᱢᱤᱜ-21᱾ ᱪᱮᱛᱟᱱ ᱨᱮ ᱩᱰᱟᱹᱜ ᱡᱚᱠᱷᱮᱡ ᱫᱚᱢᱮ ᱪᱮᱦᱨᱟ ᱜᱮ ᱧᱮᱞᱚᱜᱼᱟ, ᱥᱩᱨ ᱨᱮᱢᱟ ᱚᱱᱠᱟ ᱢᱟ ᱦᱩᱰᱤᱧ ᱜᱮ ᱧᱮᱞᱚᱜ ᱠᱟᱱᱟ, ᱦᱩᱰᱤᱧ ᱜᱮ ᱧᱮᱞᱚᱜ ᱠᱟᱱᱟᱭ᱾ ᱢᱮᱱᱟᱢ ᱯᱟᱞᱮ ᱱᱩᱱᱟᱹᱜ ᱦᱩᱰᱤᱧ ᱦᱩᱰᱤᱧ ᱪᱚ ᱩᱰᱟᱹᱜ ᱜᱟᱹᱰᱤ ᱦᱚᱸ᱾ ᱠᱤᱱᱛᱩ ᱱᱤᱱᱟᱹᱜ ᱞᱟᱹᱜᱤᱫ ᱛᱮᱜᱮ ᱱᱚᱰᱮ ᱛᱤᱱᱟᱹᱜ ᱠᱚ ᱢᱮᱦᱱᱚᱛᱮᱜᱼᱟ ᱦᱚᱲ ᱱᱮᱜᱼᱮ ᱱᱤᱭᱟᱹ ᱡᱤᱱᱤᱥ ᱜᱮ ᱛᱮᱭᱟᱨ ᱞᱟᱹᱜᱤᱫ ᱛᱮ᱾ ᱛᱤᱱᱟᱹᱜ ᱮᱢᱯᱞᱚᱭᱤ ᱱᱚᱰᱮ ᱠᱚ ᱞᱟᱜᱟᱜ ᱠᱟᱱᱟ᱾ ᱦᱮᱸ᱾ ᱛᱤᱱᱟᱹᱜ ᱮᱢᱯᱞᱚᱭᱤ ᱠᱚ ᱞᱟᱜᱟᱜ ᱠᱟᱱᱟ ᱱᱚᱣᱟ ᱞᱟᱹᱜᱤᱫ ᱜᱮ᱾ ᱱᱚᱜᱼᱚᱭ ᱠᱟᱱᱟ᱾ ᱱᱚᱜᱼᱚ ᱱᱟ ᱫᱚ ᱩᱰᱟᱹᱜ ᱜᱟᱹᱰᱤ᱾ ᱩᱱᱤ ᱛᱟᱨᱟ ᱵᱟᱹᱵᱩ ᱢᱮᱱᱟᱭᱟ ᱥᱩᱨ ᱨᱮ, ᱞᱟᱛᱟᱨ ᱨᱮ᱾ ᱰᱩᱯᱞᱤᱠᱮᱴ ᱩᱰᱟᱹᱜ ᱜᱟᱹᱰᱤ ᱫᱚ ᱵᱟᱝ ᱠᱟᱱᱟ᱾ ᱟᱞᱚᱵᱚᱱ ᱵᱷᱟᱹᱵᱤᱭᱟ ᱱᱚᱣᱟ ᱫᱚ ᱰᱩᱯᱞᱤᱠᱮᱴ ᱩᱰᱟᱹᱜ ᱜᱟᱹᱰᱤ ᱠᱟᱱᱟ᱾ ᱱᱚᱜᱼᱚᱭ ᱱᱚᱰᱮ ᱵᱟᱠᱷᱟᱱ ᱧᱮᱞ ᱯᱮ, ᱱᱚᱜᱼᱚᱭ ᱛᱟᱨᱟ ᱤᱧᱡᱤᱱ ᱠᱟᱣᱞᱤ, ᱱᱚᱜᱼᱚᱭ ᱠᱚ ᱪᱮᱫ ᱠᱚ ᱟᱯᱴᱟᱵᱚᱱ, ᱱᱚᱜᱼᱚᱭ ᱪᱮᱫ ᱠᱚᱪᱚ ᱱᱚᱜᱼᱚᱭ ᱠᱚ ᱛᱟᱠᱚ ᱢᱮᱱᱟᱜᱼᱟ᱾ ᱱᱚᱣᱟ ᱠᱚᱨᱮ ᱩᱰᱟᱹᱜ ᱜᱟᱹᱰᱤ ᱨᱮᱱᱟᱜ ᱢᱟ ᱱᱟᱦᱟᱜ ᱵᱟᱢ ᱵᱟᱲᱟᱭᱟ᱾ ᱚᱱᱟ ᱵᱷᱤᱛᱨᱤ ᱤᱧᱡᱤᱱ ᱫᱚ ᱚᱰᱚᱠ ᱠᱟᱛᱮ ᱦᱟᱱᱛᱮ ᱨᱮᱠᱚ ᱫᱚᱦᱚ ᱟᱠᱟᱜᱼᱟ᱾ ᱱᱚᱜᱼᱚᱭ ᱱᱚᱰᱮ, ᱱᱚᱜᱼᱚᱭ ᱛᱟᱨᱟ ᱤᱧᱡᱤᱱ ᱛᱟᱭ᱾ ᱱᱚᱰᱮ ᱵᱷᱤᱛᱨᱤ ᱫᱚ ᱚᱱᱟ ᱫᱚ ᱦᱟᱱᱛᱮ ᱱᱟᱦᱟᱜ ᱠᱚ ᱫᱚᱦᱚ ᱟᱠᱟᱜᱼᱟ, ᱚᱱᱟ ᱦᱚᱸ ᱞᱤᱧ ᱫᱮᱠᱷᱟᱣ ᱟᱯᱮᱭᱟ ᱟᱯᱮ᱾ ᱦᱮᱸ᱾ ᱦᱮᱸ᱾ ᱱᱚᱛᱮ ᱱᱟᱛᱮ ᱢᱟ ᱰᱷᱚᱰᱟ ᱜᱮ, ᱱᱚᱛᱮ ᱠᱷᱚᱱᱟᱜ ᱢᱟ ᱩᱱᱟᱹᱜ ᱵᱟᱹᱞᱤᱧ ᱤᱫᱤ ᱫᱟᱲᱮᱭᱟᱜ ᱠᱟᱱᱟ᱾ ᱟᱨ ᱱᱚᱜᱼᱚᱭ ᱛᱚ ᱪᱟᱠᱟ, ᱩᱰᱟᱹᱜ ᱜᱟᱹᱰᱤ ᱨᱮᱱᱟᱜ ᱪᱟᱠᱟ᱾ पछि नै, ठिकै देखेँ। ᱦᱮᱸ? पछि? ᱯᱟᱢᱯ ᱛᱟᱹᱞᱤᱧ ᱪᱟᱯᱩᱭᱮᱜᱼᱟᱭ, ᱦᱟᱯᱮ ᱢᱮᱱᱟᱜᱼᱟ ᱪᱮ ᱵᱟᱹᱱᱩᱜᱼᱟ ᱚᱱᱟ ᱱᱟᱦᱟᱜ ᱮᱱᱮ᱾ ᱦᱮᱸ, ᱱᱚᱜᱼᱚᱭ ᱛᱟᱨᱟ ᱪᱟᱠᱟ, ᱵᱟᱨᱭᱟ ᱪᱟᱠᱟ, ᱱᱚᱜᱼᱚᱭ ᱛᱟᱨᱟ᱾ ᱱᱚᱰᱮ ᱨᱮᱦᱚᱸ ᱞᱤᱧ ᱪᱟᱯᱩ ᱧᱚᱜ ᱜᱮᱭᱟ, ᱦᱟᱯᱮ ᱩᱰᱟᱹᱜ ᱜᱟᱹᱰᱤ ᱠᱚ ᱱᱚᱜᱼᱚᱭ ᱱᱚᱝᱠᱟ᱾ ᱵᱟᱭ ᱪᱤᱠᱟᱹ ᱟᱠᱟᱱᱟ, ᱵᱟᱭ ᱨᱟᱹᱯᱩᱫ ᱟᱠᱟᱱᱟ᱾ ᱱᱚᱜᱼᱚ ᱱᱚᱰᱮ ᱫᱚ ᱪᱮᱫ ᱠᱚ ᱛᱟᱠᱚ ᱢᱮᱱᱟᱜᱼᱟ ᱱᱚᱰᱮ, ᱦᱟᱯᱮ ᱥᱮ᱾ ᱱᱚᱰᱮ ᱫᱚ ᱱᱚᱜᱼᱚ ᱱᱚᱝᱠᱟ ᱪᱮᱫ ᱦᱚᱸ ᱵᱟᱭ ᱧᱮᱞ ᱧᱟᱢᱚᱜ ᱠᱟᱱᱟ᱾ ᱩᱱᱫᱤᱱ ᱫᱚ ᱱᱚᱰᱮ ᱪᱮᱛᱟᱱ ᱨᱮ ᱫᱮᱡᱚᱜ ᱞᱟᱹᱜᱤᱫ ᱥᱤᱲᱤ ᱛᱟᱦᱮᱸᱭᱟ, ᱥᱤᱲᱤ ᱠᱷᱟᱱ ᱚᱸᱰᱮ ᱦᱩᱱᱟᱹᱝ ᱧᱮᱞ ᱦᱚᱪᱚ ᱠᱮᱭᱟ, ᱵᱷᱤᱛᱨᱤ ᱨᱮ ᱚᱱᱟ ᱯᱟᱭᱞᱚᱴ ᱚᱠᱟ ᱞᱮᱠᱟᱭ ᱫᱩᱲᱩᱵᱼᱟ, ᱚᱱᱟ ᱦᱩᱱᱟᱹᱝ ᱧᱮᱞ ᱠᱮᱭᱟ᱾ ᱱᱤᱛᱚᱜ ᱚᱱᱟ ᱵᱟᱭ ᱥᱚᱢᱵᱷᱚᱵᱚᱜ ᱠᱟᱱᱟ, ᱡᱮᱦᱮᱛᱩ ᱥᱤᱲᱤ ᱠᱚ ᱚᱪᱚᱜ ᱠᱮᱜᱼᱟ᱾ ᱦᱮᱸ᱾ ᱱᱚᱛᱮ ᱠᱷᱚᱱᱟᱜ ᱫᱚ ᱱᱚᱜᱼᱚᱭ ᱛᱟᱨᱟ ᱱᱚᱛᱮ ᱵᱟᱹᱵᱩ ᱢᱮᱱᱟᱭᱟ᱾ ᱱᱚᱣᱟ ᱫᱚ ᱚᱨᱤᱡᱤᱱᱟᱞ ᱩᱰᱟᱹᱜ ᱜᱟᱹᱰᱤ ᱠᱟᱱᱟ᱾ ᱟᱨ ᱦᱟᱯᱮ ᱤᱧᱡᱤᱱ ᱱᱟᱦᱟᱜ ᱞᱤᱧ ᱫᱮᱠᱷᱟᱣ ᱟᱯᱮ ᱠᱟᱱᱟ᱾ ᱱᱚᱜᱼᱚᱭ ᱛᱟᱨᱟ, ᱱᱚᱣᱟ ᱫᱚ ᱤᱧᱡᱤᱱ ᱠᱟᱱᱟ᱾ ᱱᱚᱜᱼᱚ ᱱᱚᱰᱮ ᱠᱚ ᱫᱚᱦᱚ ᱟᱠᱟᱫ ᱤᱧᱡᱤᱱ ᱱᱟᱦᱟᱜ ᱧᱮᱞ ᱯᱮ, ᱤᱧᱡᱤᱱ ᱠᱷᱚᱱᱟᱜ ᱥᱩᱨ ᱠᱷᱚᱱᱟᱜ ᱧᱮᱞ ᱵᱤᱱ, ᱧᱮᱞ ᱯᱮ᱾ ᱚᱱᱟ ᱵᱷᱤᱛᱨᱤ ᱨᱮ ᱡᱟᱦᱟᱸ ᱞᱤᱧ ᱫᱮᱠᱷᱟᱣ ᱚᱱᱟ ᱯᱷᱟᱸᱠᱟ ᱧᱮᱞᱚᱜ ᱠᱟᱱ ᱛᱟᱦᱮᱸᱫ, ᱚᱱᱟ ᱨᱮᱱᱟᱜ ᱠᱟᱱᱟ᱾ ᱚᱱᱟ ᱫᱚ ᱯᱟᱨᱴᱥ ᱫᱚ ᱱᱚᱜᱼᱚ ᱱᱚᱣᱟ ᱵᱷᱤᱛᱨᱤ ᱨᱮ ᱤᱧᱡᱤᱱ᱾ ᱱᱮᱜᱼᱮ ᱱᱤᱭᱟᱹ ᱛᱮᱜᱮ ᱩᱰᱟᱹᱜ ᱜᱟᱹᱰᱤ ᱩᱰᱟᱹᱣ ᱠᱟᱱᱟᱭ᱾ ᱱᱚᱜᱼᱚᱭ ᱛᱟᱨᱟ ᱦᱟᱱᱮ ᱱᱚᱜᱼᱚᱭ ᱩᱰᱟᱹᱜ ᱜᱟᱹᱰᱤ ᱨᱮᱱᱟᱜ ᱟᱹᱞᱤᱧ ᱜᱚᱴᱟ ᱯᱟᱲᱟ ᱠᱷᱚᱱᱟᱜ ᱤᱧ ᱫᱮᱠᱷᱟᱭᱮᱫᱼᱟ ᱦᱟᱯᱮ᱾ ᱱᱚᱜᱼᱚᱭ ᱛᱟᱨᱟ, ᱱᱚᱜᱼᱚᱭ ᱛᱟᱨᱟ ᱟᱹᱪᱩᱨᱚᱜ ᱠᱟᱱᱟ᱾ ᱚᱱᱟ ᱡᱩᱫᱤ ᱵᱟᱯᱮ ᱛᱤᱭᱳᱜᱟ, ᱚᱱᱟ ᱩᱰᱟᱹᱜ ᱜᱟᱹᱰᱤ ᱤᱧᱡᱤᱱ ᱠᱟᱱᱟ, ᱚᱪᱚᱜ ᱠᱟᱛᱮ ᱠᱚ ᱫᱚᱦᱚ ᱟᱠᱟᱫᱼᱟ, ᱟᱹᱪᱩᱨᱚᱜ ᱠᱟᱱᱟ᱾ ᱵᱟᱵᱟ, ᱵᱚᱞᱟ, ᱵᱚᱞᱟ ᱴᱷᱤᱠ ᱜᱮᱭᱟ᱾ ᱱᱚᱜᱼᱚᱭ ᱛᱟᱨᱟ ᱚᱱᱟ ᱵᱷᱤᱛᱨᱤ ᱨᱮ ᱱᱚᱣᱟ ᱫᱚ ᱛᱟᱦᱮᱸᱭᱟ᱾ ᱱᱩᱭ ᱛᱟᱹᱞᱤᱧ, ᱦᱚᱸ, ବୁଲା? ହଁ, କେମିତି ବୁଲେଇଥିଲୁ? ᱱᱚᱜᱼᱚᱭ ᱛᱟᱨᱟ ᱤᱧᱡᱤᱱ, ᱩᱱᱤ ᱛᱟᱨᱟ ᱟᱹᱪᱩᱨᱮᱜᱼᱟᱭ ᱛᱟᱹᱞᱤᱧ ᱟᱹᱰᱤ ᱠᱚᱥᱴᱚ ᱛᱮ᱾ ᱵᱟᱹᱵᱩᱭ ᱟᱹᱪᱩᱨᱮᱜᱼᱟ᱾ ᱱᱚᱜᱼᱚᱭ ᱛᱟᱨᱟ ᱩᱰᱟᱹᱜ ᱜᱟᱹᱰᱤ᱾ ᱦᱮᱸ᱾ ᱱᱚᱜᱼᱚ ᱱᱚᱝᱠᱟ ᱟᱹᱪᱩᱨᱚᱜ ᱠᱟᱱᱟ᱾ ᱱᱚᱛᱮᱱᱟᱜ ᱥᱟᱭᱤᱰ ᱨᱮᱱᱟᱜ ᱦᱟᱱᱮ ᱦᱟᱸᱰᱮ ᱟᱹᱪᱩᱨᱚᱜ ᱠᱟᱱᱟ᱾ ᱪᱮᱫ ᱞᱮᱠᱟ ᱱᱚᱰᱮ ᱟᱹᱪᱩᱨᱚᱜ ᱠᱟᱱᱟ, ᱦᱟᱱᱮ ᱛᱟᱨᱟ ᱟᱹᱪᱩᱨᱚᱜ ᱠᱟᱱᱟ ᱱᱚᱜᱼᱚ ᱱᱚᱝᱠᱟ᱾ ᱢᱟᱱᱮ ᱛᱤᱱᱟᱹᱜ ᱩᱱᱤ ᱯᱟᱞᱮ ᱟᱹᱪᱩᱨᱚᱜ ᱠᱷᱟᱱ᱾ ᱤᱱᱟᱹᱜ ᱜᱮ ᱢᱮᱱᱟᱜᱼᱟ ᱱᱚᱰᱮ ᱢᱟ ᱟᱹᱪᱩᱨ ᱞᱟᱹᱜᱤᱫ᱾ ᱤᱧᱡᱤᱱ ᱠᱟᱱᱟ ᱱᱚᱣᱟ ᱫᱚ, ᱤᱧᱡᱤᱱ ᱰᱤᱵᱷᱤᱡᱚᱱ ᱠᱟᱱᱟ ᱡᱮᱦᱮᱛᱩ ᱱᱚᱛᱮ ᱠᱷᱚᱱ ᱤᱫᱤ ᱨᱮ ᱦᱩᱰᱤᱧ ᱦᱩᱰᱤᱧ ᱢᱚᱠᱟ ᱯᱟᱨᱠ ᱞᱮᱠᱟ ᱠᱚ ᱛᱮᱭᱟᱨ ᱧᱚᱜ ᱠᱟᱜᱼᱟ᱾ ᱱᱚᱜᱼᱚ ᱱᱚᱝᱠᱟ᱾ ᱤᱱᱟᱹᱜ ᱠᱚᱢ ᱥᱚᱢ ᱠᱚ ᱫᱚᱦᱚ ᱟᱠᱟᱫ, ᱱᱚᱰᱮ ᱯᱷᱨᱤ ᱫᱚ ᱵᱟᱠᱚ ᱦᱮᱡ ᱦᱚᱪᱚᱣᱟᱜᱼᱟ, ᱱᱚᱰᱮ ᱦᱚᱸ ᱴᱤᱠᱤᱴ ᱟᱠᱚ ᱟᱨᱦᱚᱸ᱾ ᱤᱱᱟᱹᱜ ᱠᱟᱹᱴᱤᱡ ᱛᱟᱞᱟᱝ ᱧᱮᱞ ᱞᱟᱹᱜᱤᱫ ᱜᱮ ᱱᱟᱦᱟᱜ ᱱᱚᱜᱼᱚ ᱱᱚᱰᱮ ᱢᱤᱫ ᱦᱚᱲ 5 ᱴᱟᱠᱟ ᱴᱤᱠᱤᱴ᱾ ᱵᱟᱨ ᱦᱚᱲ ᱞᱤᱧ ᱦᱮᱡ ᱟᱠᱟᱱ ᱠᱷᱟᱹᱛᱤᱨ 10 ᱴᱟᱠᱟ ᱠᱚ ᱠᱚᱭ ᱟᱠᱟᱫ ᱞᱤᱧᱟ᱾ ᱱᱚᱜᱼᱚᱭ ᱛᱟᱨᱟ᱾ ᱱᱚᱜᱼᱚ ᱱᱚᱛᱮ ᱠᱚᱨᱮ ᱱᱮᱜᱼᱮ ᱱᱤᱱᱟᱹᱜ ᱢᱮᱱᱟᱜᱼᱟ᱾ ᱱᱚᱣᱟ ᱦᱩᱭᱩᱜ ᱠᱟᱱᱟ HL museum ᱨᱮᱱᱟᱜ ᱡᱷᱚᱞᱚᱠ, ᱡᱷᱚᱞᱚᱠ ᱠᱟᱱᱟ᱾